ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱢᱩᱱᱰᱟᱨᱤ ᱯᱟᱹᱨᱥᱤ ᱨᱮᱱᱟᱜ ᱩᱱᱩᱨᱩᱢ ᱥᱮ ᱵᱳᱭᱥᱤᱥᱴᱚ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱢᱩᱱᱰᱟᱨᱤ ᱯᱟᱹᱨᱥᱤ ᱨᱮᱱᱟᱜ ᱩᱱᱩᱨᱩᱢ ᱥᱮ ᱵᱳᱭᱥᱤᱥᱴᱚ ᱠᱚᱫᱚ ᱪᱮᱫ ᱪᱮᱫ? ᱫᱟᱹᱭᱠᱟᱹ ᱟᱛᱮ ᱚᱞ ᱥᱚᱫᱚᱨ ᱢᱮ᱾ ᱛᱮᱞᱟ, ᱢᱩᱱᱰᱟᱨᱤ ᱨᱚᱲ ᱫᱚ ᱢᱩᱱᱰᱟᱹ ᱦᱚᱲ ᱠᱚᱠᱚ ᱨᱚᱲᱟ᱾ ᱢᱩᱱᱰᱟᱨᱤ ᱯᱟᱹᱨᱥᱤ ᱫᱚ ᱟᱜᱽᱱᱮᱭᱚ ᱯᱟᱹᱨᱥᱤ ᱜᱷᱟᱨᱚᱸᱡᱽ ᱨᱮᱜᱮ ᱦᱤᱡᱩᱜ ᱠᱟᱱᱟ᱾ ᱢᱩᱱᱰᱟᱨᱤ ᱯᱟᱹᱨᱥᱤ ᱛᱮ ᱨᱚᱨᱚᱲ ᱦᱚᱲᱟᱜ ᱴᱚᱴᱷᱟ ᱫᱚ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ, ᱵᱟᱸᱠᱩᱲᱟ, ᱯᱚᱥᱪᱤᱢ ᱢᱮᱫᱽᱱᱤᱯᱩᱨ ᱡᱮᱞᱟ ᱠᱚᱨᱮ᱾ ᱚᱱᱠᱟᱜᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ, ᱠᱮᱛᱳᱡᱷᱚᱨ ᱡᱮᱞᱟ ᱨᱮ, ᱚᱱᱠᱟᱜᱮ ᱵᱤᱦᱟᱨ ᱟᱨ ᱡᱷᱟᱲᱠᱷᱚᱸᱰ ᱯᱚᱱᱚᱛ ᱨᱮᱭᱟᱜ ᱟᱭᱢᱟ ᱜᱚᱴᱟᱝ ᱡᱮᱞᱟ ᱠᱚᱨᱮ ᱜᱮ ᱢᱩᱱᱰᱟᱨᱤ ᱯᱟᱹᱨᱥᱤ ᱛᱮ ᱨᱚᱨᱚᱲ ᱦᱚᱲ ᱢᱮᱱᱟᱜ ᱠᱚᱣᱟ᱾ ᱢᱩᱱᱰᱟᱨᱤ ᱯᱟᱹᱨᱥᱤ ᱨᱮᱱᱟᱜ ᱢᱩᱬᱩᱫ ᱜᱩᱱᱟᱜᱩᱱ ᱠᱚ᱾ ᱢᱩᱱᱰᱟᱨᱤ ᱯᱟᱹᱨᱥᱤ ᱫᱚ ᱛᱟᱹᱯᱩᱜ ᱠᱮᱪᱮᱫ ᱟᱲᱟᱝ, ᱜᱞᱳᱴᱮᱞ ᱪᱮᱠ ᱥᱮᱞᱮᱫ ᱟᱱ ᱯᱟᱹᱨᱥᱤ ᱠᱟᱱᱟ, ᱡᱟᱦᱟᱸ ᱫᱚ ᱢᱚᱪᱟ ᱠᱷᱚᱱ ᱟᱲᱟᱝ ᱩᱰᱩᱠ ᱠᱟᱛᱮ ᱨᱮᱦᱚᱸ ᱢᱚᱪᱟ ᱫᱚ ᱪᱟᱦᱟᱵ ᱨᱮᱜᱮ ᱛᱟᱦᱮᱱᱟ᱾ ᱚᱱᱟ ᱫᱚ ᱜᱞᱳᱴᱮᱞ ᱪᱮᱠ ᱥᱮᱞᱮᱫ ᱟᱱ ᱯᱟᱹᱨᱥᱤ ᱠᱟᱱᱟ᱾ ᱡᱮᱞᱮᱠᱟ ᱢᱩᱱᱰᱟᱹ ᱟᱨ ᱵᱟᱝᱞᱟ ᱨᱮᱭᱟᱜ ᱫᱟᱹᱭᱠᱟᱹ ᱵᱚᱱ ᱧᱮᱞ ᱜᱚᱴᱮᱭᱟ᱾ ᱢᱩᱱᱰᱟᱹ ᱛᱮ ᱡᱟᱦᱟᱸ ᱪᱚᱜ ᱠᱚ ᱢᱮᱛᱟᱜ ᱠᱟᱱᱟ, ᱵᱟᱝᱞᱟ ᱛᱮᱫᱚ ᱪᱩᱢᱵᱚᱱ ᱠᱚᱨᱟ᱾ ᱢᱩᱱᱰᱟᱹ ᱛᱮ ᱡᱟᱦᱟᱸ ᱟᱲᱟᱜ ᱠᱚ ᱢᱮᱛᱟᱜ ᱠᱟᱱᱟ, ᱵᱟᱝᱞᱟ ᱛᱮᱫᱚ ᱚᱱᱟ ᱫᱚ ᱪᱷᱮᱲᱮ ᱫᱮᱣᱟ ᱠᱚ ᱢᱮᱛᱟᱜᱼᱟ᱾ ᱢᱩᱱᱰᱟᱹ ᱛᱮ ᱡᱟᱦᱟᱸ ᱫᱟᱜ ᱠᱚ ᱢᱮᱛᱟᱜ ᱠᱟᱱᱟ, ᱵᱟᱝᱞᱟ ᱛᱮᱫᱚ ᱡᱚᱞ᱾ ᱢᱩᱱᱰᱟᱹ ᱛᱮ ᱡᱟᱦᱟᱸ ᱨᱟᱯᱟᱜ ᱠᱚ ᱢᱮᱛᱟᱜ ᱠᱟᱱᱟ, ᱵᱟᱝᱞᱟ ᱛᱮᱫᱚ ᱚᱱᱟ ᱫᱚ ᱯᱳᱲᱟ ᱠᱚ ᱢᱮᱛᱟᱜᱼᱟ᱾ ᱦᱚᱴᱚᱜ ᱫᱚ ᱢᱩᱱᱰᱟᱹ ᱛᱮ ᱡᱟᱦᱟᱸ ᱠᱚ ᱢᱮᱛᱟᱜᱼᱟ, ᱚᱱᱟ ᱫᱚ ᱵᱟᱝᱞᱟ ᱛᱮᱫᱚ ᱜᱚᱞᱟ ᱠᱚ ᱢᱮᱛᱟᱜᱼᱟ᱾ ᱢᱩᱱᱰᱟᱨᱤ ᱯᱟᱹᱨᱥᱤ ᱨᱮᱱᱟᱜ ᱟᱹᱭᱟᱹᱛ ᱨᱮᱫᱚ ᱢᱩᱛᱟᱹᱱ ᱨᱮᱱᱟᱜ ᱡᱟᱱᱟᱝ ᱨᱩᱯ ᱵᱚᱫᱚᱞᱚᱜ ᱨᱮᱦᱚᱸ, ᱚᱱᱟ ᱠᱟᱱᱣᱟ ᱨᱩᱯ ᱫᱚ ᱵᱟᱝ ᱵᱚᱫᱚᱞᱚᱜᱼᱟ᱾ ᱡᱮᱞᱮᱠᱟ, ᱢᱩᱱᱰᱟᱨᱤ ᱯᱟᱹᱨᱥᱤ ᱛᱮ ᱥᱤᱢᱚᱞ ᱵᱟᱹᱵᱩ ᱫᱚᱭ ᱯᱩᱛᱷᱤᱭ ᱯᱟᱲᱦᱟᱜ ᱠᱟᱱᱟ ᱠᱚᱲᱟ ᱡᱟᱱᱟᱝ ᱨᱮ, ᱢᱚᱭᱱᱟ ᱢᱟᱹᱭ ᱫᱚ ᱯᱩᱛᱷᱤᱭ ᱯᱟᱲᱦᱟᱜ ᱠᱟᱱᱟ ᱠᱩᱲᱤ ᱡᱟᱱᱟᱝ ᱨᱮ᱾ ᱱᱚᱣᱟ ᱠᱤᱱ ᱟᱹᱭᱟᱹᱛ ᱜᱮ ᱦᱤᱱᱫᱤ ᱯᱟᱹᱨᱥᱤ ᱛᱮᱠᱷᱟᱱ ᱥᱤᱢᱚᱞ ᱠᱤᱛᱟᱵ ᱯᱟᱲᱷ ᱨᱟᱦᱟ ᱦᱮ ᱠᱚᱲᱟ ᱡᱟᱱᱟᱝ ᱨᱮ, ᱢᱚᱭᱱᱟ ᱠᱤᱛᱟᱵ ᱯᱟᱲᱷ ᱨᱟᱦᱤ ᱦᱮ ᱠᱩᱲᱤ ᱡᱟᱱᱟᱝ ᱨᱮ᱾ ᱱᱚᱣᱟ ᱠᱤᱱ ᱫᱟᱹᱭᱠᱟᱹ ᱨᱮ ᱧᱮᱞ ᱮᱱᱟ ᱡᱮ ᱢᱩᱱᱰᱟᱨᱤ ᱯᱟᱹᱨᱥᱤ ᱨᱮᱱᱟᱜ ᱢᱩᱛᱟᱹᱱ ᱨᱩᱯ ᱵᱚᱫᱚᱞᱚᱜ ᱠᱟᱱ ᱨᱮᱦᱚᱸ ᱠᱟᱱᱣᱟ ᱨᱩᱯ ᱫᱚ ᱵᱟᱝ ᱜᱮ ᱵᱚᱫᱚᱞᱚᱜ ᱠᱟᱱᱟ᱾ ᱢᱮᱱᱠᱷᱟᱱ ᱦᱤᱱᱫᱤ ᱯᱟᱹᱨᱥᱤ ᱛᱮᱫᱚ ᱢᱩᱛᱟᱹᱱ ᱨᱩᱯ ᱵᱚᱫᱚᱞ ᱥᱟᱶ ᱥᱟᱶ ᱛᱮᱜᱮ ᱠᱟᱱᱣᱟ ᱨᱩᱯ ᱦᱚᱸ ᱵᱚᱫᱚᱞ ᱟᱠᱟᱱᱟ᱾ ᱢᱩᱱᱰᱟᱨᱤ ᱯᱟᱹᱨᱥᱤ ᱛᱮ ᱢᱚᱦᱟᱯᱩᱨᱟᱱ ᱵᱚᱨᱱᱚᱫᱷᱚᱱᱤ ᱵᱟᱝ ᱵᱮᱵᱷᱟᱨᱚᱜᱼᱟ᱾ ᱢᱩᱱᱰᱟᱨᱤ ᱛᱮ ᱡᱟᱦᱟᱸ ᱫᱤᱨᱤ ᱠᱚ ᱢᱮᱛᱟᱜ ᱠᱟᱱᱟ, ᱥᱟᱱᱛᱟᱲᱤ ᱛᱮᱫᱚ ᱚᱱᱟ ᱫᱚ ᱫᱷᱤᱨᱤ ᱠᱚ ᱢᱮᱛᱟᱜ ᱠᱟᱱᱟ ᱟᱨ ᱵᱟᱝᱞᱟ ᱛᱮᱫᱚ ᱯᱟᱛᱷᱚᱨ ᱠᱚ ᱢᱮᱛᱟᱜ ᱠᱟᱱᱟ᱾ ᱢᱩᱱᱰᱟᱨᱤ ᱛᱮ ᱡᱟᱦᱟᱸ ᱵᱚᱜ ᱠᱚ ᱢᱮᱛᱟᱜ ᱠᱟᱱᱟ, ᱥᱟᱱᱛᱟᱲᱤ ᱛᱮᱫᱚ ᱚᱱᱟ ᱫᱚ ᱵᱚᱦᱚᱜ ᱟᱨ ᱵᱟᱝᱞᱟ ᱛᱮᱫᱚ ᱢᱟᱛᱷᱟ ᱠᱚ ᱢᱮᱛᱟᱜ ᱛᱟᱦᱮᱸᱫ᱾ ᱢᱩᱱᱰᱟᱨᱤ ᱛᱮ ᱡᱟᱦᱟᱸ ᱦᱮ ᱠᱚ ᱢᱮᱛᱟᱜ ᱠᱟᱱᱟ, ᱥᱟᱱᱛᱟᱲᱤ ᱛᱮᱫᱚ ᱦᱮᱡ ᱟᱨ ᱵᱟᱝᱞᱟ ᱛᱮᱫᱚ ᱛᱩᱞᱟ ᱠᱚ ᱢᱮᱛᱟᱜ ᱛᱟᱦᱮᱸᱫ᱾ ᱢᱩᱱᱰᱟᱨᱤ ᱯᱟᱹᱨᱥᱤ ᱫᱚ ᱦᱳ ᱯᱟᱹᱨᱥᱤ ᱥᱟᱞᱟᱜ ᱟᱹᱰᱤ ᱛᱮᱫ ᱜᱮ ᱢᱤᱞᱚᱜᱼᱟ᱾ ᱡᱮᱞᱮᱠᱟ, ᱢᱩᱱᱰᱟᱨᱤ, ᱦᱳ, ᱥᱟᱱᱛᱟᱲᱤ ᱨᱮᱭᱟᱜ ᱫᱟᱹᱭᱠᱟᱹ ᱵᱚᱱ ᱧᱮᱞᱟ᱾ ᱢᱩᱱᱰᱟᱨᱤ ᱛᱮ ᱡᱟᱦᱟᱸ ᱫᱟᱹᱨᱩ ᱠᱚ ᱢᱮᱛᱟᱜᱼᱟ, ᱦᱳ ᱛᱮᱦᱚᱸ ᱚᱱᱟ ᱫᱚ ᱫᱟᱹᱨᱩ ᱜᱮᱠᱚ ᱢᱮᱛᱟᱜᱼᱟ, ᱢᱮᱱᱠᱷᱟᱱ ᱥᱟᱱᱛᱟᱲᱤ ᱛᱮᱫᱚ ᱫᱟᱨᱮ ᱠᱚ ᱢᱮᱛᱟᱜᱼᱟ᱾ ᱢᱩᱱᱰᱟᱹᱨᱤ ᱛᱮ ᱡᱟᱦᱟᱸ ᱵᱟ ᱠᱚ ᱢᱮᱛᱟᱜᱼᱟ, ᱦᱳ ᱛᱮᱦᱚᱸ ᱵᱟ ᱜᱮᱠᱚ ᱢᱮᱛᱟᱜᱼᱟ, ᱢᱮᱱᱠᱷᱟᱱ ᱥᱟᱱᱛᱟᱲᱤ ᱛᱮᱫᱚ ᱵᱟᱦᱟ ᱠᱚ ᱢᱮᱛᱟᱜᱼᱟ᱾ ᱢᱩᱱᱰᱟᱹᱨᱤ ᱛᱮ ᱡᱟᱦᱟᱸ ᱦᱟᱜᱟ ᱠᱚ ᱢᱮᱛᱟᱜᱼᱟ, ᱦᱳ ᱛᱮᱦᱚᱸ ᱦᱟᱜᱟ ᱜᱮ, ᱢᱮᱱᱠᱷᱟᱱ ᱥᱟᱱᱛᱟᱲᱤ ᱛᱮᱫᱚ ᱵᱚᱭᱦᱟ ᱠᱚ ᱢᱮᱛᱟᱜᱼᱟ᱾ ᱢᱩᱱᱰᱟᱹᱨᱤ ᱛᱮ ᱡᱟᱦᱟᱸ ᱥᱤᱨᱢᱟ ᱠᱚ ᱢᱮᱛᱟᱜᱼᱟ, ᱦᱳ ᱛᱮᱦᱚᱸ ᱥᱤᱨᱢᱟ ᱜᱮ, ᱢᱮᱱᱠᱷᱟᱱ ᱥᱟᱱᱛᱟᱲᱤ ᱛᱮᱫᱚ ᱥᱮᱨᱢᱟ᱾ ᱢᱩᱱᱰᱟᱹᱨᱤ ᱯᱟᱹᱨᱥᱤ ᱫᱚ ᱢᱤᱫᱴᱟᱝ ᱠᱟᱱᱣᱟ ᱥᱚᱨᱮᱥᱟᱱ ᱯᱟᱹᱨᱥᱤ ᱠᱟᱱᱟ, ᱡᱮᱞᱮᱠᱟ ᱥᱮᱱᱚᱜ ᱛᱟᱱᱟᱜ ᱟᱹᱧ, ᱢᱮᱱᱫᱚ ᱤᱧ ᱥᱮᱱᱚᱜ ᱟᱹᱧ᱾ ᱱᱚᱰᱮ ᱥᱮᱱ ᱠᱟᱱᱣᱟ ᱫᱚ ᱢᱩᱛᱟᱹᱱ, ᱤᱧ ᱠᱚᱨᱛᱟ ᱫᱚ ᱛᱟᱭᱱᱚᱢ ᱟᱠᱟᱱᱟ᱾ ᱚᱱᱟᱛᱮ ᱢᱮᱱ ᱜᱟᱱᱚᱜᱼᱟ ᱡᱮ ᱢᱩᱱᱰᱟᱹᱨᱤ ᱯᱟᱹᱨᱥᱤ ᱫᱚ ᱢᱤᱫᱴᱟᱝ ᱠᱟᱱᱣᱟ ᱥᱚᱨᱮᱥᱟᱱ ᱯᱟᱹᱨᱥᱤ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾